ᱡᱚᱦᱟᱨ ᱜᱮ ᱥᱟᱱᱟᱢ ᱠᱚ, ᱟᱨ ᱮᱴᱟᱜ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱛᱟᱵᱚᱱ ᱱᱚᱜᱼᱚᱭ ᱯᱩᱨᱟᱹ ᱥᱮᱛᱟᱜ ᱥᱮᱛᱟᱜ ᱯᱩᱨᱟᱹ ᱛᱟᱵᱚᱱᱮ ᱡᱷᱚᱢᱚᱨ ᱡᱟᱹᱲᱤᱭᱟᱫ ᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱚᱫᱟ ᱠᱚ᱾ ᱟᱨ ᱱᱟᱛᱮ ᱫᱚ ᱟᱨᱦᱚᱸ ᱧᱩᱛ ᱧᱚᱜ ᱟᱠᱟᱫ ᱜᱮᱭᱟ ᱦᱟᱱᱛᱮ ᱱᱟᱜ ᱛᱟᱵᱚᱱ᱾ ᱛᱤᱥ ᱦᱚᱸ ᱟᱨ ᱵᱟᱭ ᱧᱮᱞ ᱴᱷᱤᱠᱟᱹ ᱫᱷᱟᱨᱟ ᱧᱚᱜ ᱠᱟᱱᱟ᱾ ᱟᱨ ᱯᱩᱨᱟᱹ ᱥᱮᱛᱟᱜ ᱠᱚ ᱡᱟᱝ ᱛᱟᱵᱚᱱ ᱯᱩᱨᱟᱹ ᱡᱷᱚᱢᱚᱨ ᱡᱟᱹᱲᱤᱭᱟ᱾ ᱱᱤᱛᱚᱜ ᱜᱮ ᱱᱟᱥᱮᱱᱟᱜ ᱮ ᱠᱚᱢ ᱧᱚᱜ ᱟᱠᱟᱱᱟ ᱦᱟᱸᱜ ᱛᱟᱵᱚᱱ, ᱯᱩᱨᱟᱹ ᱯᱷᱟᱫᱟ ᱧᱚᱜ ᱟᱠᱟᱱᱟ᱾ ᱟᱨ ᱯᱩᱨᱟᱹ ᱦᱚᱭ ᱛᱮ ᱪᱮᱫ ᱞᱮᱠᱟ ᱪᱟᱵᱟ ᱟᱠᱟᱫᱼᱟ ᱱᱟᱱᱛᱮ ᱠᱚ᱾ ᱛᱟᱵᱚᱱ ᱯᱩᱨᱟᱹ ᱫᱟᱜ ᱛᱮᱢᱟ ᱤᱭᱟᱹ ᱪᱟᱵᱟ ᱠᱮᱫ ᱵᱚᱱᱟ᱾ ᱟᱨ ᱢᱟᱛᱠᱚᱢ ᱠᱚ ᱱᱟᱦᱟᱜ ᱛᱟᱞᱮ ᱧᱩᱨᱩᱜ ᱠᱟᱱ ᱜᱮᱭᱟ ᱱᱚᱜᱼᱚ ᱱᱚᱛᱮ ᱨᱮ, ᱱᱚᱜᱼᱚ ᱱᱚᱛᱮ ᱨᱮ ᱚᱱᱮ ᱧᱮᱞ ᱧᱚᱜ ᱠᱟᱱᱟ᱾ ᱟᱨ ᱱᱟᱦᱟᱜ ᱱᱟᱛᱮ ᱨᱮ ᱛᱟᱵᱚᱱ ᱯᱩᱨᱟᱹ ᱡᱳᱨ ᱧᱩᱨ ᱟᱠᱟᱱᱟ ᱦᱟᱱᱟ ᱯᱟᱥᱴᱟ ᱨᱮ, ᱚᱱᱟ ᱫᱟᱨᱮ ᱚᱸᱰᱟ ᱛᱟᱵᱚᱱ ᱧᱩᱨ ᱟᱠᱟᱱᱟ ᱚᱸᱰᱟ ᱫᱚ᱾ ᱟᱨ ᱡᱷᱚᱢᱚᱨ ᱡᱟᱹᱲᱤ ᱱᱟᱦᱟᱜ ᱯᱩᱨᱟᱹ ᱟᱵᱚ ᱥᱮᱫ ᱫᱚ ᱯᱩᱨᱟᱹ ᱛᱚᱸᱜᱮ ᱫᱚᱦᱚᱭᱮᱫᱼᱟᱭ᱾ ᱟᱨ ᱢᱤᱫᱴᱟᱜ ᱠᱷᱚᱵᱚᱨ ᱱᱟᱦᱟᱜ ᱛᱟᱵᱚᱱ, ᱟᱫᱷᱟᱨ ᱥᱟᱞᱟᱜ ᱛᱮ ᱯᱟᱱ ᱠᱟᱨᱰ ᱞᱤᱝᱠ᱾ ᱚᱠᱚᱭ ᱠᱚ ᱛᱟᱵᱚᱱ ᱵᱟᱯᱮ ᱠᱚᱨᱟᱣ ᱟᱠᱟᱫ ᱠᱷᱟᱱ ᱛᱟᱵᱚᱱ ᱟᱹᱰᱤ ᱛᱩᱨᱟᱹᱱᱛ ᱠᱚᱨᱟᱣ ᱢᱟ, ᱵᱟᱝᱠᱷᱟᱱ 1000 ᱴᱟᱠᱟ ᱯᱷᱟᱭᱤᱱ ᱱᱟᱦᱟᱜ ᱛᱟᱵᱚᱱ ᱞᱟᱜᱟᱜᱼᱟ᱾ ᱟᱨ ᱦᱚᱞᱟ 30 ᱛᱟᱹᱨᱤᱠᱷ ᱠᱷᱚᱡᱟᱜ ᱱᱟᱦᱟᱜ ᱛᱟᱵᱚᱱ, ᱛᱮᱦᱮᱧ ᱫᱚ ᱱᱟᱦᱟᱜ ᱛᱟᱵᱚᱱ 31 ᱛᱟᱹᱨᱤᱠᱷ ᱠᱟᱱᱟ᱾ ᱦᱚᱞᱟ 30 ᱛᱟᱹᱨᱤᱠᱷ ᱛᱟᱦᱮᱸ ᱞᱮᱱᱟ, ᱦᱚᱞᱟ ᱟᱹᱭᱩᱵ ᱡᱚᱦᱚᱜ ᱛᱟᱦᱮᱱ ᱞᱤᱧ ᱧᱮᱞᱮᱫ ᱛᱟᱦᱮᱱ ᱡᱮ ᱯᱷᱨᱤ ᱟᱠᱟᱫᱼᱟ ᱱᱟᱦᱟᱜ ᱛᱟᱵᱚᱱ᱾ 1 ᱛᱟᱹᱨᱤᱠᱷ ᱠᱷᱚᱡᱟᱜ ᱱᱟᱦᱟᱜ 10 ᱛᱟᱹᱨᱤᱠᱷ ᱫᱷᱟᱹᱨᱤᱡ ᱵᱟᱝ ᱫᱚ ᱱᱟᱦᱟᱜ ᱯᱷᱨᱤ ᱟᱠᱟᱫᱼᱟ, ᱟᱨ ᱚᱸᱰᱮ ᱠᱷᱚᱡᱟᱜ ᱦᱟᱱᱛᱮ ᱫᱚ ᱱᱟᱦᱟᱜ ᱛᱟᱵᱚᱱ ᱱᱟᱦᱟᱜ 1000 ᱴᱟᱠᱟ ᱯᱩᱨᱟᱹ ᱯᱷᱟᱭᱤᱱ ᱱᱟᱦᱟᱜ ᱞᱟᱜᱟᱣᱮᱫᱼᱟ᱾ ᱚᱱᱛᱮ ᱢᱟ ᱚᱠᱚᱭ ᱠᱚ ᱵᱟᱵᱚ ᱞᱤᱝᱠ ᱟᱠᱟᱫ ᱠᱷᱟᱱ ᱛᱩᱨᱟᱹᱱᱛ ᱛᱟᱵᱚᱱ ᱚᱱᱟ ᱠᱚ ᱞᱤᱝᱠ ᱢᱟ᱾ ᱢᱟ ᱛᱚᱵᱮ ᱚᱱᱮ ᱚᱱᱠᱟ᱾ ᱟᱨ ᱥᱚᱨᱠᱟᱨᱟᱜ ᱱᱤᱭᱚᱢ ᱡᱟᱦᱟᱸ ᱱᱟᱦᱟᱜ ᱛᱟᱵᱚᱱ ᱫᱩᱱᱤᱭᱟᱹ ᱫᱤᱱ ᱜᱮ ᱦᱟᱱᱟ ᱱᱟᱣᱟ ᱛᱟᱵᱚᱱᱮ ᱱᱤᱭᱚᱢᱮᱜᱼᱟ, ᱚᱱᱟ ᱠᱚ ᱩᱭᱦᱟᱹᱨ ᱫᱚᱦᱚ ᱠᱟᱜ ᱢᱟ᱾ ᱟᱹᱞᱤᱧ ᱪᱮᱫ ᱞᱮᱠᱟ, ᱟᱹᱞᱤᱧ ᱦᱚᱸ ᱰᱟᱣᱩᱴ ᱨᱮᱞᱤᱧ ᱛᱟᱦᱮᱸ ᱞᱮᱱᱟ ᱡᱮ ᱢᱟᱲᱟᱝ ᱫᱷᱟᱣ ᱞᱤᱧ ᱞᱤᱝᱠ ᱠᱟᱜᱼᱟ ᱪᱮ ᱞᱤᱧ ᱵᱟᱝᱟ ᱢᱮᱱᱛᱮ, ᱟᱫᱚ ᱱᱤᱭᱟᱹ ᱫᱷᱟᱣ ᱪᱟᱞᱟᱣ ᱠᱟᱛᱮᱫ ᱞᱤᱧ ᱧᱮᱞᱮᱜᱼᱟ, ᱵᱟᱝᱟ, ᱟᱹᱞᱤᱧᱟᱜ ᱫᱚ ᱦᱩᱭ ᱟᱠᱟᱱᱟ᱾ ᱡᱟᱭᱦᱳᱠ, ᱟᱹᱰᱤ ᱠᱩᱥᱤ ᱞᱤᱧ ᱵᱩᱡᱷᱟᱹᱣ ᱠᱮᱜᱼᱟ ᱡᱮ ᱢᱟᱲᱟᱝ ᱨᱮᱞᱤᱧ ᱠᱚᱨᱟᱣ ᱠᱟᱜᱼᱟ ᱢᱮᱱᱛᱮ, ᱵᱟᱝᱠᱷᱟᱱ ᱦᱩᱱᱟᱹᱝ 1000 ᱴᱟᱠᱟ ᱯᱷᱟᱭᱤᱱ᱾ ᱟᱫᱚ ᱦᱚᱞᱟ ᱡᱟᱦᱟᱸ ᱞᱤᱧ ᱪᱟᱞᱟᱣ ᱞᱮᱱᱟ ᱱᱟᱦᱟᱜ ᱛᱟᱵᱚᱱ 30 ᱛᱟᱹᱨᱤᱠᱷ, ᱤᱱᱟᱹ ᱦᱤᱞᱳᱜ ᱫᱚ ᱯᱩᱨᱟᱹ ᱯᱷᱨᱤ ᱟᱠᱟᱱ ᱱᱟᱦᱟᱜ ᱛᱟᱵᱚᱱ᱾ 1000 ᱴᱟᱠᱟ ᱯᱷᱟᱭᱤᱱ ᱫᱚ ᱵᱟᱭ ᱞᱟᱜᱟᱣ ᱠᱟᱜᱼᱟ, ᱯᱷᱨᱤ ᱧᱚᱜ ᱠᱟᱜᱼᱟᱭ᱾ ᱚᱠᱚᱭ ᱠᱚ ᱛᱟᱵᱚᱱ ᱵᱟᱯᱮ ᱞᱤᱝᱠ ᱟᱠᱟᱫ ᱠᱷᱟᱱ ᱯᱩᱨᱟᱹ ᱞᱤᱝᱠ ᱯᱮ ᱛᱟᱵᱚᱱ᱾ ᱱᱤᱛᱚᱜ ᱫᱚ ᱯᱷᱨᱤ ᱟᱠᱟᱱ ᱱᱟᱦᱟᱜ ᱛᱟᱵᱚᱱ᱾ ᱚᱠᱚᱭ ᱱᱟᱦᱟᱜ ᱠᱚᱨᱟᱣᱟ ᱩᱱᱤ ᱡᱟᱦᱟᱸ ᱠᱷᱚᱨᱪᱟ ᱱᱟᱦᱟᱜ ᱤᱫᱤᱭᱟ᱾ ᱟᱨ ᱵᱟᱝᱠᱷᱟᱱ ᱢᱟᱲᱟᱝ ᱫᱚ 1000 ᱴᱟᱠᱟ ᱛᱮ ᱠᱟᱴ ᱦᱩᱭᱩᱜᱼᱟ, ᱛᱟᱨᱯᱚᱨᱮ ᱮᱱᱟᱝ ᱛᱮᱵᱤᱱ ᱦᱩᱭᱩᱜᱼᱟ᱾ ᱚᱱᱠᱟ ᱥᱤᱥᱴᱮᱢ ᱞᱮᱫᱼᱟ᱾ ᱢᱟ ᱛᱚᱵᱮ ᱱᱚᱣᱟ ᱵᱞᱚᱜ ᱨᱮ ᱟᱨᱦᱚᱸ ᱢᱟᱲᱟᱝ ᱥᱮᱫ ᱱᱟᱦᱟᱜ ᱛᱟᱵᱚᱱᱤᱧ ᱫᱮᱠᱷᱟᱣ ᱟᱵᱚᱱ ᱠᱟᱱᱟ ᱪᱮᱫ ᱪᱮᱫ ᱡᱤᱱᱤᱥ ᱠᱚ᱾ ᱥᱟᱱᱟᱢ ᱠᱚᱜᱮ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱢᱟ ᱛᱚᱵᱮ ᱡᱚᱦᱟᱨ ᱜᱮ᱾ ନାଇଁ, ବଢ଼ିଆ ହଉଛି ନା, ପାଣି ପଡ଼ିଛି ଏଇନା ବର୍ତ୍ତମାନ। ଏତ୍କି ଦେଖ। ଫୁଟିବ। ହେଇଗଲା ପରା। ᱥᱤᱸᱫᱩᱨ ᱴᱤᱰᱟᱹᱜ ᱟᱛᱮᱧ ᱥᱟᱡᱟᱣ ᱢᱮᱭᱟ ᱜᱟᱛᱮ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ, ᱢᱮᱲᱦᱮᱫ ᱥᱟᱠᱚᱢ ᱛᱮᱧ ᱪᱤᱱᱦᱟᱹ ᱢᱮᱭᱟ, ᱟᱢ ᱫᱚ ᱤᱧᱤᱡ, ᱤᱧ ᱫᱚ ᱟᱢᱤᱡ, ᱟᱢ ᱫᱚ ᱤᱧᱤᱡ, ᱤᱧ ᱫᱚ ᱟᱢᱤᱡ᱾